ᱧᱮᱞ ᱫᱟᱲᱮᱭᱟᱜᱼᱟ ᱥᱚᱥᱚ ᱵᱩᱴᱟᱹ ᱨᱮ ᱪᱮᱫ ᱪᱮᱫ ᱯᱟᱱᱛᱮ ᱦᱮᱡ ᱟᱠᱟᱱᱟ ᱵᱚ? ᱨᱟᱹᱱᱩ ᱨᱟᱱᱞᱟ᱾ ᱨᱟᱹᱱᱩ ᱨᱟᱱᱞᱟ ᱠᱚ ᱦᱮᱡ ᱟᱠᱟᱱᱟ᱾ ᱟᱨ ᱥᱚᱥᱚ ᱵᱩᱴᱟᱹ ᱨᱮ ᱢᱟᱲᱟᱝ ᱫᱚ ᱯᱟᱱᱛᱮᱭᱟᱠᱚ ᱨᱟᱹᱱᱩ ᱨᱟᱱ᱾ ᱢᱟᱲᱟᱝ ᱠᱚ ᱞᱟᱭᱟ᱾ ᱦᱳᱭ, ᱢᱟᱲᱟᱝ ᱠᱚ ᱞᱟᱭᱟ᱾ ᱟᱨ ᱪᱮᱫ ᱞᱮᱠᱟ ᱚᱱᱟ ᱨᱮᱭᱟᱜ ᱨᱟᱹᱱᱩ ᱵᱚᱱ ᱵᱮᱱᱟᱣᱟ᱾ ᱨᱟᱹᱱᱩ ᱱᱟᱦᱟᱜ ᱵᱚ ᱛᱮᱭᱟᱨᱟ, ᱚᱱᱟ ᱦᱚᱸ ᱫᱮᱠᱷᱟᱣ᱾ ᱟᱹᱣᱨᱤᱢ ᱧᱟᱢᱟ ᱥᱮ? ᱦᱮᱸ, ᱟᱹᱣᱨᱤ, ᱢᱤᱫᱴᱟᱝ ᱢᱮᱱᱟᱜᱼᱟ, ᱵᱟᱦᱨᱮ ᱥᱮᱫ ᱨᱤᱧ ᱧᱮᱞ ᱧᱟᱢ ᱠᱮᱫᱟ᱾ ᱟᱨ ᱱᱚᱣᱟ ᱨᱮᱭᱟᱜ ᱩᱢᱩᱞ ᱨᱮᱱᱟᱜ ᱵᱟᱹᱧ ᱧᱮᱞ ᱧᱟᱢ ᱠᱮᱫᱟ᱾ ᱨᱟᱹᱱᱩ ᱨᱟᱱ ᱯᱟᱱᱛᱮ ᱵᱚ ᱦᱮᱡ ᱟᱠᱟᱱᱟ, ᱫᱮᱠᱷᱟᱣ ᱟᱯᱮᱭᱟᱹᱧ ᱱᱟᱦᱟᱜ᱾ ᱨᱟᱹᱱᱩ ᱨᱟᱱ ᱡᱩᱫᱤ ᱵᱚ ᱧᱟᱢ ᱠᱷᱟᱱ, ᱪᱮᱫ ᱞᱮᱠᱟ ᱧᱮᱞᱚᱜᱼᱟ ᱨᱟᱹᱱᱩ ᱨᱟᱱ? ᱪᱮᱫ ᱞᱮᱠᱟᱭᱟᱠᱚ ᱵᱟᱝ? ᱪᱮᱫ ᱞᱮᱠᱟ ᱯᱟᱱᱛᱮ ᱠᱷᱟᱱ ᱠᱚ ᱧᱟᱢ ᱠᱷᱟᱱ ᱠᱚ᱾ ᱠᱟᱱᱟ, ᱪᱮᱫ ᱪᱚᱝ ᱠᱟᱱᱟ, ᱪᱮᱫ ᱪᱚᱝ᱾ ᱧᱮᱞ ᱫᱟᱲᱮᱭᱟᱜᱼᱟ ᱯᱮ ᱚᱠᱟ ᱨᱮᱵᱚ ᱦᱮᱡ ᱥᱮᱴᱮᱨ ᱟᱠᱟᱱᱟ᱾ ᱯᱩᱨᱟᱹ ᱡᱚᱝᱜᱚᱞ ᱡᱷᱟᱲᱤ ᱜᱚᱴᱟ ᱥᱮᱱ ᱜᱮ ᱢᱮᱱᱟᱜᱼᱟ᱾ ᱱᱚᱰᱮ ᱧᱟᱢ ᱟᱠᱟᱫ ᱟᱵᱚ ᱨᱟᱹᱱᱩ ᱨᱟᱱ᱾ ᱧᱮᱞ ᱫᱟᱲᱮᱭᱟᱜᱼᱟ ᱯᱮ᱾ ᱧᱮᱞᱚᱜ ᱡᱟᱦᱟᱸ ᱞᱮᱠᱟ ᱱᱚᱣᱟ ᱯᱮ ᱧᱮᱞᱮᱜᱼᱟ, ᱯᱮᱦᱞᱟ ᱵᱟᱨ ᱡᱟᱦᱟᱸ ᱨᱟᱹᱱᱩ ᱨᱟᱱ ᱠᱚ ᱞᱟᱭᱟ, ᱚᱱᱟ ᱞᱟ ᱵᱟᱠᱷᱨᱟ ᱫᱚ ᱱᱚᱜᱼᱚ ᱱᱚᱝᱠᱟ ᱮᱠᱴᱤᱝ ᱦᱩᱭᱩᱜᱼᱟ᱾ ᱵᱟᱝ ᱠᱟᱱᱟ ᱥᱮ ᱵᱟᱝ, ᱱᱚᱜᱼᱚᱭ ᱦᱟᱱᱟ, ᱱᱚᱜᱼᱚᱭ ᱢᱤᱫᱴᱮᱱ ᱦᱚᱯᱚᱱ ᱦᱚᱯᱚᱱ, ᱱᱚᱜᱼᱚᱭ᱾ ᱫᱮᱠᱷᱟᱣ ᱢᱮ ᱱᱚᱛᱮ᱾ ᱫᱮᱠᱷᱟᱣ ᱟᱭ ᱢᱮ᱾ ᱚᱱᱟ ᱫᱚ ᱰᱷᱟᱢᱯᱩ ᱠᱟᱱᱟ᱾ ᱦᱳᱭ, ᱦᱳᱭ, ᱚᱱᱮ, ᱚᱱᱮ, ᱚᱱᱮ᱾ ᱪᱮᱫ ᱞᱮᱠᱟ ᱥᱚᱭᱮᱱᱟ ᱱᱚᱣᱟ ᱨᱮᱱᱟᱜ? ᱟᱨᱦᱚᱸ ᱧᱟᱢ ᱟᱠᱟᱫ ᱵᱚ ᱨᱟᱹᱱᱩ ᱨᱟᱱ ᱱᱚᱰᱮ ᱦᱚᱸ᱾ ᱧᱟᱢ ᱠᱮᱜᱼᱟ? ᱱᱚᱜᱼᱚᱭ ᱛᱚᱨᱟ ᱰᱷᱟᱢᱯᱩ ᱫᱚ ᱦᱚᱯᱚᱱ ᱫᱷᱟᱨᱟ ᱜᱮᱭᱟ᱾ ᱰᱷᱟᱢᱯᱩ ᱫᱚ ᱦᱚᱯᱚᱱ ᱜᱮ ᱫᱚ ᱚᱱᱮ᱾ ᱚᱠᱟᱢ ᱞᱟ ᱟᱠᱟᱫᱼᱟ? ᱚᱱᱟ ᱫᱚ ᱵᱟᱝᱟ᱾ ᱱᱚᱜᱼᱚᱭ, ᱱᱚᱜᱼᱚᱭ᱾ ᱤᱧ ᱫᱚ ᱮᱴᱟᱜᱟᱜ ᱦᱟᱱᱛᱮ ᱱᱚᱣᱟ ᱮᱴᱟᱜᱟᱜ ᱵᱚ ᱞᱟᱭᱮᱫ ᱛᱟᱦᱮᱱᱟ, ᱨᱟᱹᱱᱩ ᱨᱟᱱ ᱵᱟᱝ ᱠᱟᱛᱮ᱾ ᱡᱚᱛᱚ ᱦᱚᱲ ᱠᱤᱱ ᱵᱟᱲᱟᱭᱟ᱾ ᱚᱱᱮ ᱦᱚᱯᱚᱱ ᱜᱮᱭᱟ᱾ ᱱᱚᱜᱼᱚᱭ ᱮᱱᱟ᱾ ᱵᱟᱭ ᱤᱭᱟᱹ ᱟᱠᱟᱱᱟ ᱟᱨ ᱠᱟᱹᱴᱤᱡ᱾ ᱱᱚᱜᱼᱚᱭ᱾ ᱦᱮᱸ᱾ ᱚᱱᱟ ᱫᱚ ᱵᱷᱤᱱᱟᱹ ᱠᱟᱱᱟ᱾ ᱢᱟᱥᱮ ᱫᱮᱠᱷᱟᱣ ᱢᱮ᱾ ᱟᱹᱰᱤ ᱨᱚᱠᱚᱢᱟᱜ ᱢᱮᱥᱟ ᱦᱩᱭᱩᱜ ᱫᱚ᱾ ᱱᱮᱛᱟᱨ ᱧᱮᱞ ᱫᱟᱲᱮᱭᱟᱜᱼᱟ ᱯᱮ, ᱱᱚᱣᱟ ᱫᱚ ᱨᱟᱹᱱᱩ ᱨᱟᱱ ᱠᱟᱱᱟ᱾ ᱠᱟᱱᱟ ᱥᱮ, ᱱᱚᱜᱼᱚᱭ, ᱱᱚᱜᱼᱚᱭ, ᱱᱚᱜᱼᱚᱭ᱾ ᱠᱮᱢᱮᱨᱟ ᱛᱟᱞᱮ ᱵᱟᱝ ᱯᱷᱳᱠᱟᱥᱚᱜ ᱠᱟᱱᱟ, ᱪᱤᱠᱟᱹᱛᱮ ᱪᱚ ᱯᱷᱳᱠᱟᱥ ᱢᱮ ᱫᱤᱠᱠᱟᱛ ᱦᱳ ᱨᱟᱦᱤ ᱦᱮ᱾ ᱱᱤᱛᱚᱜ ᱯᱮ ᱧᱮᱞ ᱫᱟᱲᱮᱭᱟᱜ ᱠᱟᱱᱟ, ᱚᱱᱟ ᱫᱚᱠᱚ ᱞᱟᱹᱭᱟ ᱨᱟᱹᱱᱩ ᱨᱟᱱ᱾ ᱤᱭᱟᱹ ᱫᱚ ᱰᱷᱟᱢᱯᱩ, ᱚᱱᱟ ᱧᱩᱛᱩᱢ ᱫᱚ ᱰᱷᱟᱢᱯᱩ, ᱰᱷᱟᱢᱯᱩ᱾ ᱰᱷᱟᱢᱯᱩ, ᱱᱚᱣᱟ ᱫᱚ ᱪᱮᱫ ᱠᱟᱱᱟ? ᱰᱷᱟᱢᱯᱩ ᱠᱟᱱᱟ ᱱᱚᱣᱟ ᱫᱚ᱾ ᱰᱷᱟᱢᱯᱩ ᱵᱟᱭᱟ᱾ ᱱᱚᱜᱼᱚᱭ ᱛᱚ᱾ ᱟᱪᱪᱷᱟ, ᱱᱚᱣᱟ ᱫᱚ ᱰᱷᱟᱢᱯᱩ ᱠᱟᱱᱟ᱾ ᱥᱟᱠᱟᱢ ᱫᱚ ᱱᱚᱝᱠᱟ ᱞᱟᱹᱭ, ᱥᱟᱠᱟᱢ᱾ ᱟᱨ ᱱᱚᱜᱼᱚᱭ ᱛᱚ ᱧᱮᱞ ᱫᱟᱲᱮᱭᱟᱜᱼᱟ ᱯᱮ᱾ ᱥᱟᱠᱟᱢ ᱫᱚ ᱱᱚᱝᱠᱟ᱾ ᱱᱚᱣᱟ ᱨᱮᱭᱟᱜ ᱥᱟᱠᱟᱢ ᱫᱚ ᱱᱚᱜᱼᱚᱭ ᱱᱚᱝᱠᱟ ᱛᱟᱦᱮᱱᱟ᱾ ᱡᱟᱦᱟᱸ ᱛᱤᱥ ᱡᱩᱫᱤ ᱟᱯᱮ ᱦᱚᱸ ᱨᱟᱜ ᱯᱮ ᱪᱟᱞᱟᱜ ᱠᱷᱟᱱ, ᱚᱱᱟ ᱥᱟᱠᱟᱢ ᱯᱟᱱᱛᱮ ᱯᱮ ᱟᱨ ᱧᱮᱞ ᱟᱠᱟᱫ ᱯᱮ ᱪᱮᱫ ᱞᱮᱠᱟ ᱦᱩᱭᱩᱜᱼᱟ᱾ ᱟᱫᱚ ᱟᱹᱰᱤ ᱨᱚᱠᱚᱢᱟᱜ ᱢᱮᱥᱟ ᱦᱩᱭᱩᱜᱼᱟ, ᱚᱱᱠᱟ ᱞᱟᱹᱭ ᱢᱮ᱾ ᱟᱫᱚ ᱱᱚᱣᱟ ᱨᱮ ᱟᱹᱰᱤ ᱨᱚᱠᱚᱢᱟᱜ ᱢᱮᱥᱟ ᱦᱩᱭᱩᱜᱼᱟ, ᱡᱟᱦᱟᱸ ᱞᱮᱠᱟ ᱟᱸᱡᱚᱢ ᱠᱮᱫ ᱜᱮᱭᱟ ᱯᱮ ᱟᱯᱮ ᱦᱚᱸ᱾ ᱚᱱᱟ ᱫᱚ, ᱱᱚᱣᱟ ᱫᱚ, ᱟᱨ ᱱᱚᱜᱼᱚᱭ ᱛᱚᱨᱟ ᱥᱟᱠᱟᱢ ᱠᱚ ᱧᱮᱞ ᱫᱟᱲᱮᱭᱟᱜᱼᱟ ᱯᱮ ᱵᱮᱥ ᱴᱷᱤᱠ᱾ ᱥᱟᱵ ᱢᱮᱱᱟᱜᱼᱟ᱾ ᱟᱨ ᱛᱷᱚᱲᱟ ᱥᱟ ᱦᱟᱱᱛᱮ ᱫᱟᱬᱟ ᱵᱟᱲᱟ ᱠᱟᱛᱮ ᱧᱮᱞ ᱠᱟᱛᱮ ᱵᱚ ᱦᱤᱡᱩᱜᱼᱟ᱾ ᱨᱟᱹᱱᱩ ᱨᱟᱱ ᱵᱚᱱ ᱧᱮᱞ ᱠᱮᱜᱼᱟ ᱵᱚ, ᱟᱨ ᱧᱮᱞ ᱫᱟᱲᱮᱭᱟᱜᱼᱟ ᱯᱮ ᱱᱚᱰᱮ, ᱧᱮᱞ ᱫᱟᱲᱮᱭᱟᱜᱼᱟ ᱯᱮ ᱛᱟᱞᱟ ᱢᱟᱞᱟ ᱜᱚᱴᱟ ᱩᱱ ᱥᱮᱬᱟ ᱡᱚᱝᱜᱚᱞ ᱨᱮ ᱱᱚᱰᱮ, ᱡᱚᱝᱜᱚᱞ ᱫᱚ ᱪᱮᱫ ᱠᱚ ᱞᱟᱹᱭᱟ ᱥᱟᱱᱛᱟᱲ ᱛᱮ? 1 ᱢᱤᱱᱤᱴ ᱦᱟᱯᱮ, ᱤᱧ ᱦᱤᱲᱤᱧ ᱠᱮᱫ ᱫᱩᱧ᱾ ᱥᱟᱱᱛᱟᱲ ᱠᱟᱛᱮᱫ, ᱥᱟᱱᱛᱟᱲ ᱨᱚᱲ ᱦᱚᱸ ᱵᱟᱝ ᱵᱟᱲᱟᱭᱟᱹᱧ᱾ ᱱᱚᱰᱮ ᱧᱮᱞᱮᱫᱼᱟ ᱯᱮ ᱪᱮᱫ ᱪᱚᱠᱚ ᱛᱮᱭᱟᱨᱮᱜᱼᱟ, ᱪᱮᱫ ᱠᱟᱱᱟ ᱤᱧ ᱦᱚᱸ ᱵᱟᱝ ᱵᱟᱲᱟᱭᱟᱹᱧ᱾ ᱡᱷᱟᱱᱰᱟ ᱠᱚᱠᱚ ᱞᱟᱜᱟᱣ ᱠᱟᱜᱼᱟ, ᱟᱨᱟᱜ ᱟᱨᱟᱜ ᱡᱷᱟᱱᱰᱟ᱾ ᱦᱩᱭ ᱫᱟᱲᱮᱭᱟᱜᱼᱟ ᱯᱟᱞᱮ ᱱᱚᱰᱮ ᱵᱚᱞᱚ ᱨᱮᱭᱟᱜ ᱵᱚᱨᱡᱤᱛ ᱜᱮᱭᱟ, ᱚᱱᱟ ᱵᱟᱠᱷᱨᱟ ᱯᱟᱞᱮ ᱛᱮᱭᱟᱨ ᱟᱠᱟᱫᱼᱟ ᱠᱚ᱾ ᱟᱨ ᱡᱷᱟᱱᱰᱟ ᱠᱚ ᱞᱟᱜᱟᱣ ᱠᱟᱜᱼᱟ, ᱤᱧ ᱵᱟᱝ ᱵᱟᱲᱟᱭᱟᱹᱧ, ᱚᱱᱛᱮ ᱪᱟᱞᱟᱣ ᱦᱚᱧ ᱵᱚᱛᱚᱨᱚᱜ ᱠᱟᱱᱟ᱾ ᱪᱮᱫ ᱤᱧ ᱞᱟᱹᱭᱟ, ᱫᱟᱨᱮ ᱠᱚᱠᱚ ᱜᱮᱫ ᱟᱠᱟᱫᱼᱟ᱾ ᱱᱚᱰᱮ ᱧᱮᱞ ᱫᱟᱲᱮᱭᱟᱜᱼᱟ ᱯᱮ, ᱛᱟᱞᱮ ᱫᱟᱨᱮ ᱛᱟᱦᱮᱸ ᱞᱮᱱᱟ᱾ ᱟᱨ ᱠᱟᱹᱴᱤᱡ ᱱᱚᱰᱮ ᱵᱷᱤᱛᱤᱨ ᱵᱷᱤᱛᱤᱨ ᱵᱚᱞᱚ ᱠᱟᱛᱮᱫ ᱤᱧ ᱧᱮᱞᱮᱫᱼᱟ ᱪᱮᱫ ᱠᱚ ᱢᱮᱱᱟᱜᱼᱟ᱾ ᱯᱮᱦᱞᱤ ᱵᱟᱨᱤᱧ ᱦᱤᱡᱩᱜ ᱠᱟᱱᱟ ᱱᱚᱛᱮ᱾ ᱟᱨ ᱱᱚᱰᱮ ᱯᱟᱞᱮ ᱱᱚᱣᱟ ᱥᱚᱰᱚᱜ ᱠᱟᱱᱟ, ᱱᱚᱰᱮ ᱫᱚ ᱫᱟᱜ ᱱᱚᱝᱠᱟ ᱛᱮᱫᱚ ᱞᱤᱸᱡᱤᱱᱟ, ᱦᱩᱭ ᱫᱟᱲᱮᱭᱟᱜᱼᱟ᱾ ᱟᱨ ᱱᱚᱰᱮ ᱪᱷᱳᱴᱟ ᱥᱟ ᱢᱚᱭᱫᱟᱱ ᱞᱮᱠᱟ ᱛᱮᱭᱟᱨ ᱠᱟᱱᱟ, ᱧᱮᱞ ᱫᱟᱲᱮᱭᱟᱜᱼᱟ ᱯᱮ᱾ ᱟᱨ ᱛᱟᱞᱟ ᱢᱟᱞᱟ ᱱᱚᱰᱮ ᱜᱚᱴᱟ ᱤᱭᱟᱹ ᱨᱤᱧ ᱥᱮᱴᱮᱨ ᱦᱮᱡ ᱟᱠᱟᱱᱟ᱾ ᱱᱚᱣᱟ ᱥᱟᱠᱟᱢ ᱧᱮᱞ ᱫᱟᱲᱮᱭᱟᱜᱼᱟ ᱯᱮ, ᱱᱚᱣᱟ ᱥᱟᱠᱟᱢ ᱫᱚ ᱯᱩᱨᱟᱹ ᱡᱷᱟᱸᱡᱽᱨᱟ ᱪᱟᱵᱟ ᱟᱠᱟᱱᱟ, ᱦᱮᱸ, ᱟᱨ ᱯᱟᱨ ᱧᱮᱞᱚᱜ ᱠᱟᱱᱟ ᱡᱷᱚᱛᱚᱣᱟᱜ᱾ ᱱᱚᱣᱟ ᱛᱮᱫᱚ ᱦᱟᱹᱠᱩ ᱥᱟᱵ ᱦᱚᱸ ᱜᱟᱱᱚᱜᱼᱟ, ᱦᱟᱹᱠᱩᱢ ᱜᱟᱹᱨᱤ ᱫᱟᱲᱮᱭᱟᱠᱚᱣᱟ᱾ ᱱᱚᱣᱟ ᱥᱟᱠᱟᱢ ᱫᱚ ᱯᱩᱨᱟᱹ ᱪᱟᱵᱟ ᱟᱠᱟᱱᱟ᱾ ᱱᱚᱣᱟ ᱫᱚ ᱪᱮᱫ ᱥᱟᱠᱟᱢ ᱠᱟᱱᱟ? ᱱᱚᱣᱟ ᱫᱚ ᱠᱟᱱᱟ ᱥᱟᱜᱣᱟᱱ ᱠᱟᱱᱟ ᱯᱟᱞᱮᱫ, ᱥᱮ ᱪᱮᱫ ᱠᱟᱱᱟ, ᱚᱱᱠᱟ ᱫᱷᱟᱨᱟ ᱜᱮ ᱧᱮᱞᱚᱜ ᱠᱟᱱᱟ, ᱦᱩᱭ ᱫᱟᱲᱮᱭᱟᱜᱼᱟ ᱯᱟᱞᱮᱫ, ᱤᱧ ᱦᱚᱸ ᱵᱟᱝ ᱵᱟᱲᱟᱭᱟᱹᱧ᱾ ᱱᱚᱣᱟ ᱠᱚᱨᱮ ᱜᱚᱴᱟ ᱵᱩᱱᱩᱢ ᱠᱚ ᱢᱮᱱᱟᱜᱼᱟ᱾ ᱪᱚᱞᱚ ᱟᱵᱚ ᱦᱚᱸ ᱚᱱᱛᱮ ᱵᱚ ᱪᱟᱞᱟᱣ ᱜᱮᱞᱟᱜᱼᱟ, ᱧᱮᱞ ᱟᱹᱜᱩᱭᱟᱵᱚ ᱪᱮᱫ ᱠᱚᱠᱚ ᱯᱟᱱᱛᱮᱭᱮᱜᱼᱟ᱾ ᱨᱟᱹᱱᱩ ᱨᱟᱹᱱᱩ ᱜᱮ ᱥᱚ ᱠᱟᱱᱟ᱾ ᱚᱸᱰᱮ ᱫᱚ ᱪᱮᱫ ᱠᱟᱱᱟ? ᱨᱟᱹᱱᱩ ᱨᱟᱱ? ᱦᱳᱭ, ᱱᱚᱜᱼᱚᱭ᱾ ᱱᱚᱜᱼᱚᱭ ᱛᱟᱨᱟ ᱧᱮᱞ ᱫᱟᱲᱮᱭᱟᱜᱼᱟ ᱯᱮ, ᱱᱚᱜᱼᱚ ᱱᱚᱝᱠᱟ ᱛᱟᱦᱮᱱᱟ ᱨᱟᱹᱱᱩ ᱨᱟᱱ ᱫᱚ᱾ ᱜᱚᱴᱟ ᱱᱚᱣᱟ ᱠᱚᱨᱮ ᱧᱟᱢᱚᱜ ᱠᱟᱱᱟ ᱨᱟᱹᱱᱩ ᱨᱟᱱ᱾ ᱜᱚᱴᱟ ᱱᱚᱣᱟ ᱠᱚᱨᱮ ᱧᱟᱢᱚᱜ ᱠᱟᱱᱟ, ᱧᱮᱞ ᱫᱟᱲᱮᱭᱟᱜᱼᱟ ᱯᱮ᱾ ᱢᱟᱱᱮ ᱴᱷᱤᱠᱟᱹᱭᱮᱫᱼᱟ ᱯᱮ, ᱦᱟᱸᱰᱮ ᱵᱚᱰᱰᱤ ᱫᱟᱢᱯᱟᱲᱟ ᱠᱷᱚᱱ ᱱᱚᱰᱮ ᱨᱟᱹᱱᱩ ᱨᱟᱱ ᱦᱮᱡ ᱟᱠᱟᱱᱟᱭ ᱩᱱᱟᱹᱜ ᱡᱷᱟᱹᱞ᱾ ᱡᱟᱦᱟᱸ ᱛᱤᱥ ᱜᱮ ᱦᱤᱡᱩᱜᱼᱟᱭ, ᱨᱟᱹᱱᱩ ᱨᱟᱱ ᱞᱟ ᱤᱫᱤᱭᱟᱭ ᱟᱨ ᱦᱟᱱᱛᱮ ᱨᱮ ᱨᱟᱹᱱᱩ ᱛᱮᱭᱟᱨ ᱠᱟᱛᱮ ᱟᱹᱠᱷᱨᱤᱧᱟᱭ᱾ ᱮᱠᱥᱯᱳᱨᱴ ᱤᱢᱯᱳᱨᱴᱟᱜ ᱱᱚᱰᱮ ᱠᱟᱹᱢᱤ ᱦᱩᱭᱩᱜ ᱠᱟᱱᱟ᱾ ᱚᱱᱛᱮ ᱨᱮᱫᱚ ᱯᱟᱞᱮ ᱵᱟᱝ ᱧᱟᱢᱚᱜᱼᱟ ᱨᱟᱹᱱᱩ ᱨᱟᱱ, ᱦᱮᱸ ᱥᱮ? ᱧᱟᱢ ᱫᱚ ᱧᱟᱢᱚᱜᱼᱟ, ᱠᱟᱹᱡ ᱠᱟᱹᱡ, ᱱᱚᱝᱠᱟ ᱫᱚ ᱵᱟᱭ ᱡᱷᱚᱢᱯᱟ ᱠᱚᱜᱼᱟ᱾ ᱚᱦᱚ, ᱚᱱᱛᱮ ᱫᱚ ᱡᱚᱛᱚ ᱦᱚᱲ ᱠᱚ ᱛᱮᱭᱟᱨ ᱫᱚ᱾ ᱚᱱᱛᱮ ᱫᱚ ᱫᱚᱢᱮ ᱠᱚ ᱛᱮᱭᱟᱨᱟ᱾ ᱟᱨ ᱱᱚᱛᱮ ᱫᱚ ᱚᱱᱠᱟ ᱵᱟᱠᱚ ᱛᱮᱭᱟᱨᱟ ᱚᱠᱚᱭ ᱦᱚᱸ, ᱮᱱᱠᱷᱟᱱ ᱚᱠᱚᱭ ᱵᱟᱠᱚ ᱞᱟᱭᱟ᱾ ᱦᱳᱭ᱾ ᱮᱱᱠᱷᱟᱱ ᱱᱚᱛᱮ ᱨᱮ ᱢᱮᱱᱟᱜᱼᱟ, ᱮᱱᱠᱷᱟᱱ ᱱᱚᱛᱮ ᱠᱷᱚᱱᱟᱜ ᱞᱟ ᱤᱫᱤᱭᱟᱢ᱾ ᱦᱳᱭ, ᱱᱚᱛᱮ ᱠᱷᱚᱱ ᱞᱟ ᱤᱫᱤ ᱛᱮ ᱟᱨ ᱚᱱᱛᱮ ᱨᱤᱧ ᱵᱮᱱᱟᱣ ᱛᱮ ᱟᱨ ᱚᱱᱛᱮ ᱨᱮ ᱟᱹᱠᱷᱨᱤᱧ᱾ ᱟᱹᱠᱷᱨᱤᱧ᱾ ᱯᱩᱨᱟᱹ ᱤᱢᱯᱳᱨᱴ ᱮᱠᱥᱯᱳᱨᱴᱟᱜ ᱠᱟᱹᱢᱤ ᱦᱩᱭᱩᱜ ᱠᱟᱱᱟ, ᱦᱮᱸ? ᱯᱩᱨᱟᱹ ᱯᱷᱟᱭᱫᱟ ᱦᱤ ᱯᱷᱟᱭᱫᱟ᱾ ᱦᱮᱸ᱾ 1-2 ᱦᱟᱡᱟᱨ ᱤᱧ ᱯᱩᱭᱥᱟᱹ ᱠᱮᱫᱟ ᱟᱨ ᱚᱱᱟᱛᱮ ᱱᱚᱣᱟ ᱛᱮ 1-2 ᱦᱟᱡᱟᱨ ᱯᱩᱭᱥᱟᱹ ᱦᱩᱭᱩᱜᱼᱟ? ᱟᱨᱮ ᱵᱟᱯᱨᱮ, ᱵᱚᱦᱩᱛ ᱵᱷᱚᱭᱚᱝᱠᱚᱨ ᱞᱮᱠᱤᱱ, ᱦᱮᱸ? ᱧᱮᱞ ᱫᱟᱲᱮᱭᱟᱜᱼᱟ ᱯᱮ, ᱱᱚᱣᱟ ᱠᱚᱨᱮ ᱜᱚᱴᱟ ᱫᱟᱨᱮ ᱠᱚ ᱢᱮᱱᱟᱜᱼᱟ᱾ ᱟᱫᱚ ᱪᱮᱫ ᱠᱟᱱᱟ? ᱛᱟᱨᱚᱵ ᱫᱟᱨᱮ ᱠᱟᱱᱟ, ᱪᱮᱫ ᱫᱟᱨᱮ ᱠᱟᱱᱟ ᱱᱚᱣᱟ ᱠᱚᱨᱮ? ᱪᱮᱫ ᱮᱢ ᱞᱟᱹᱭᱮᱜᱼᱟ? ᱛᱟᱨᱚᱵ ᱫᱟᱨᱮ ᱴᱷᱮᱱ ᱫᱚ ᱵᱟᱠᱚ ᱞᱟᱭᱟ᱾ ᱪᱮᱫ? ᱛᱟᱨᱚᱵ, ᱟᱛᱱᱟᱜ᱾ ᱟᱪᱪᱷᱟ᱾ ᱚᱱᱟ ᱠᱚᱨᱮ ᱫᱚ ᱵᱟᱠᱚ ᱞᱟᱭᱟ᱾ ᱪᱮᱫᱟᱜ ᱵᱟᱠᱚ ᱞᱟᱭᱟ? ᱚᱱᱟ ᱠᱚᱨᱮ ᱫᱚ ᱛᱟᱨᱚᱵ ᱞᱮᱠᱟ ᱨᱟᱹᱱᱩ ᱚᱱᱟ ᱦᱟᱺᱰᱤ ᱤᱭᱟᱹᱜᱼᱟ, ᱪᱚᱢᱠᱚᱨᱚᱡᱚᱜᱼᱟ᱾ ᱪᱚᱢᱠᱚᱨᱚᱡᱚᱜᱼᱟ, ᱡᱚᱡᱚᱜᱼᱟ᱾ ᱦᱳᱭ᱾ ᱦᱮᱸ, ᱦᱮᱸ᱾ ᱟᱨ ᱤᱭᱟᱹ ᱫᱚ ᱟᱛᱱᱟᱜ ᱫᱚ ᱟᱛᱱᱟᱜ ᱞᱮᱠᱟ ᱞᱚᱲᱮᱜᱼᱟ᱾ ᱟᱪᱪᱷᱟ᱾ ᱚᱱᱟᱛᱮ ᱵᱟᱠᱚ ᱞᱟᱭᱟ᱾ ᱚᱱᱟ ᱠᱚᱨᱮᱱᱟᱜ ᱜᱮᱠᱚ ᱞᱟᱭᱟ᱾ ᱱᱚᱣᱟ ᱠᱚ ᱥᱟᱨᱡᱚᱢ ᱠᱚ᱾ ᱟᱪᱪᱷᱟ, ᱥᱟᱨᱡᱚᱢ, ᱟᱪᱪᱷᱟ, ᱪᱮᱫ ᱪᱮᱫ ᱫᱟᱨᱮ ᱞᱟᱛᱟᱨ ᱨᱮ ᱵᱟᱝ ᱞᱟ ᱫᱚᱨᱠᱟᱨ? ᱤᱭᱟᱹ ᱫᱟᱨᱮ ᱞᱟᱛᱟᱨ ᱨᱮ ᱵᱟᱝ ᱞᱟ ᱫᱚᱨᱠᱟᱨ᱾ ᱪᱮᱫ? ᱟᱛᱱᱟᱜ᱾ ᱟᱛᱱᱟᱜ᱾ ᱟᱨ ᱛᱟᱨᱚᱵ᱾ ᱛᱟᱨᱚᱵ, ᱵᱟᱥ, ᱟᱛᱱᱟᱜ ᱟᱨ ᱛᱟᱨᱚᱵ ᱜᱮ ᱥᱮ ᱟᱨᱦᱚᱸ ᱡᱟᱦᱟᱱᱟᱜ ᱢᱮᱱᱟᱜᱼᱟ? ᱤᱱᱟᱹᱜᱮ᱾ ᱤᱱᱟᱹᱜᱮ, ᱟᱨ ᱵᱟᱫ ᱵᱟᱹᱠᱤ ᱡᱟᱦᱟᱸ ᱛᱤᱱᱟᱹᱜ ᱫᱟᱨᱮ ᱢᱮᱱᱟᱜᱼᱟ, ᱚᱱᱟ ᱞᱟᱛᱟᱨ ᱨᱮᱫᱚ ᱞᱟ ᱫᱟᱲᱮᱭᱟᱜᱼᱟᱢ? ᱞᱟ ᱫᱟᱲᱮᱭᱟᱜᱼᱟᱢ᱾ ᱟᱪᱪᱷᱟ᱾ ᱚᱱᱟ ᱠᱚᱨᱮ ᱫᱚ ᱵᱟᱠᱚ ᱞᱟᱭᱟ᱾ ᱥᱟᱨᱡᱚᱢ ᱞᱟᱛᱟᱨ ᱠᱚᱨᱮ ᱫᱚ ᱚᱱᱟ ᱫᱚ ᱜᱟᱱᱚᱜ ᱜᱮᱭᱟ? ᱚᱱᱟ ᱫᱚᱠᱚ ᱞᱟᱭ ᱜᱮᱭᱟ᱾ ᱟᱪᱪᱷᱟ᱾ ᱪᱮᱫ ᱮᱢ ᱞᱟᱹᱭᱮᱜᱼᱟ? ᱟᱪᱪᱷᱟ, ᱡᱚᱛᱚ ᱠᱷᱚᱱ ᱵᱮᱥᱟ ᱢᱟᱛᱠᱚᱢ ᱫᱟᱨᱮ ᱞᱟᱛᱟᱨ ᱨᱮ ᱞᱟ᱾ ᱦᱮᱸ᱾ ᱟᱪᱪᱷᱟ, ᱮᱱᱠᱷᱟᱱ ᱚᱱᱟ ᱨᱮᱫᱚ ᱪᱮᱫ, ᱦᱟᱺᱰᱤ ᱟᱹᱰᱤ ᱱᱟᱯᱟᱭ ᱛᱮᱭᱟᱨᱚᱜᱼᱟ? ᱦᱳᱭ᱾ ᱢᱟᱛᱠᱚᱢ ᱫᱟᱨᱮᱭᱟᱜ ᱞᱟᱛᱟᱨ ᱨᱮᱭᱟᱜ ᱡᱟᱦᱟᱸ ᱛᱮ ᱚᱸᱰᱮ ᱨᱟᱹᱱᱩᱢ ᱛᱮᱭᱟᱨᱟ᱾ ᱦᱳᱭ᱾ ᱟᱪᱪᱷᱟ᱾ ᱨᱳᱞ ᱫᱟᱨᱮ ᱠᱚᱨᱮ ᱦᱚᱸ ᱞᱟ ᱜᱟᱱᱚᱜ ᱜᱮᱭᱟ᱾ ᱨᱳᱞ ᱫᱟᱨᱮ ᱫᱚ ᱪᱮᱫ ᱠᱚ ᱞᱟᱹᱭᱟ? ᱦᱮᱸ? ᱨᱳᱞ ᱫᱟᱨᱮ ᱫᱚ ᱪᱮᱫ ᱠᱚᱥᱟ ᱯᱷᱚᱞ ᱠᱚ ᱢᱮᱱ ᱫᱚ᱾ ᱦᱮᱸ? ᱵᱟᱝᱞᱟ ᱛᱮᱠᱚ ᱢᱮᱱ ᱫᱚ ᱠᱚᱥᱟ ᱯᱷᱚᱞ᱾ ᱠᱚᱥᱟ ᱯᱷᱚᱞ ᱢᱟᱱᱮ ᱤᱭᱟᱹ, ᱨᱳᱞ᱾ ᱢᱟᱱᱮ ᱪᱮᱫ ᱤᱧ ᱞᱟᱹᱭᱟ? Roll, roll. Roll ᱢᱟᱛᱚ ᱤᱧ ᱦᱚᱸ ᱵᱟᱝ ᱵᱟᱲᱟᱭ᱾ ᱵᱟᱢ ᱵᱟᱲᱟᱭᱟ ᱨᱳᱞ? ᱫᱟᱨᱮ ᱢᱚᱛᱞᱚᱵ ᱡᱟᱦᱟᱸ ᱫᱟᱨᱮ ᱨᱮᱭᱟᱜ ᱤᱭᱟᱹ ᱠᱟᱸᱥᱟ ᱜᱮ ᱵᱩᱡᱷᱟᱹᱜᱼᱟ᱾ ᱦᱳᱭ, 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 ᱠᱟᱸᱥᱟ ᱜᱮᱭᱟ ᱚᱱᱟ ᱫᱚ᱾ ᱚᱱᱟ ᱫᱚ? ᱦᱮᱸ᱾ ᱟᱪᱪᱷᱟ, ᱴᱷᱤᱠ ᱜᱮᱭᱟ᱾ ᱟᱨ ᱡᱟᱦᱟᱱᱟᱜ ᱚᱱᱠᱟ ᱱᱤᱭᱚᱢ ᱠᱚ ᱢᱮᱱᱟᱜᱼᱟ? ᱱᱤᱭᱚᱢ ᱠᱚᱫᱚ ᱞᱟᱞᱟ ᱦᱤᱡᱩᱜ ᱥᱚᱢᱚᱭ ᱫᱚ ᱤᱭᱟᱹ ᱦᱩᱭᱩᱜᱼᱟ, ᱡᱚᱡᱚ ᱡᱤᱱᱤᱥ ᱵᱟᱠᱚ ᱡᱚᱢᱟ, ᱵᱟᱥᱠᱮ ᱫᱟᱜ ᱢᱟᱹᱰᱤ ᱠᱚ ᱵᱟᱠᱚ ᱡᱚᱢᱟ᱾ ᱟᱪᱪᱷᱟ, ᱞᱟ ᱦᱤᱡᱩᱜ ᱢᱟᱲᱟᱝ ᱫᱚ? ᱵᱟᱠᱚ ᱡᱚᱢᱟ᱾ ᱞᱟ ᱦᱤᱡᱩᱜ ᱢᱟᱲᱟᱝ ᱫᱚ? ᱢᱟᱱᱮ ᱦᱚᱞᱟᱱᱟᱜ ᱢᱟᱹᱰᱤ ᱫᱟᱠᱟ ᱥᱟᱨᱮᱡ ᱮᱱᱟ, ᱡᱟᱦᱟᱱᱟᱜ ᱚᱱᱟ ᱫᱚ ᱵᱟᱝᱟ᱾ ᱚᱱᱟ ᱠᱚᱫᱚ ᱵᱟᱝ ᱡᱚᱢ ᱦᱩᱭᱩᱜᱼᱟ? ᱞᱚᱞᱚ ᱫᱟᱜ ᱢᱟᱹᱰᱤ ᱜᱮ᱾ ᱞᱚᱞᱚ ᱫᱟᱜ ᱢᱟᱹᱰᱤ ᱜᱮ? ᱦᱳᱭ᱾ ᱚ ᱦᱚᱸ᱾ ᱞᱚᱞᱚ ᱫᱟᱜ ᱢᱟᱹᱰᱤ ᱜᱮ, ᱡᱚᱡᱚ ᱩᱛᱩ ᱠᱚ ᱵᱟᱝᱟ᱾ ᱡᱚᱡᱚ ᱩᱛᱩ ᱠᱚ ᱵᱟᱝᱟ᱾ ᱦᱳᱭ᱾ ᱢᱟᱱᱮ ᱡᱟᱦᱟᱸ ᱵᱤᱞᱟᱹᱛᱤ ᱠᱚᱦᱚᱸ ᱵᱟᱝᱟ᱾ ᱵᱤᱞᱟᱹᱛᱤ ᱠᱚᱦᱚᱸ ᱵᱟᱝᱟ᱾ ᱟᱪᱪᱷᱟ᱾ ᱤᱱᱟᱹ ᱤᱭᱟᱹ ᱥᱟᱞᱟᱜ ᱜᱮ ᱡᱚᱢ ᱠᱮᱜᱼᱟᱢ, ᱟᱹᱞᱩ ᱛᱤᱠᱤ ᱠᱚ ᱥᱟᱞᱟᱜ, ᱟᱨ ᱡᱚᱢ ᱦᱟᱞᱟ ᱠᱮᱜᱼᱟᱢ᱾ ᱫᱚᱢᱮ ᱱᱤᱭᱚᱢ ᱱᱚᱣᱟ ᱨᱮᱭᱟᱜ ᱦᱚᱸ᱾ ᱦᱳᱭ, ᱱᱤᱭᱚᱢ ᱵᱟᱝᱠᱷᱟᱱ ᱫᱚ ᱵᱟᱭ ᱜᱟᱱᱚᱜᱼᱟ᱾ ᱟᱨ ᱞᱟ ᱤᱫᱤ ᱠᱮᱜᱼᱟᱢ, ᱦᱚᱸ᱾ ᱚᱱᱟ ᱫᱚ ᱜᱟᱱᱚᱜ ᱜᱮᱭᱟ᱾ ᱟᱨᱦᱚᱸ, ᱟᱪᱪᱷᱟ, ᱡᱚᱠᱷᱚᱱᱮᱢ ᱵᱮᱱᱟᱣᱟ, ᱦᱚᱸ, ᱩᱱ ᱡᱚᱠᱷᱚᱱ ᱦᱚᱸ ᱵᱟᱥᱠᱮᱭᱟᱜ ᱦᱚᱸ ᱡᱚᱢ ᱵᱟᱝ ᱜᱟᱱᱚᱜᱼᱟ, ᱟᱨ ᱡᱚᱡᱚ ᱡᱤᱱᱤᱥ ᱡᱚᱢ ᱵᱟᱭ ᱜᱟᱱᱚᱜᱼᱟ᱾ ᱚ ᱦᱚᱸ᱾ ᱛᱮᱭᱟᱨ ᱥᱚᱢᱚᱭ ᱦᱚᱸ ᱵᱟᱝᱟ ᱟᱨ ᱞᱟᱞᱟ ᱥᱚᱢᱚᱭ ᱦᱚᱸ ᱵᱟᱝᱟ᱾ ᱦᱳᱭ᱾ ᱟᱪᱪᱷᱟ, ᱟᱪᱪᱷᱟ᱾ ᱵᱟᱫ ᱵᱟᱹᱠᱤ ᱫᱚ ᱛᱟᱭᱚᱢ ᱫᱚ ᱜᱟᱱᱚᱜ ᱜᱮᱭᱟ᱾ ᱚᱱᱟᱢ ᱦᱩᱭ ᱠᱮᱫ ᱛᱮ ᱮᱱᱠᱷᱟᱱ ᱫᱚ ᱴᱷᱤᱠ ᱜᱮᱭᱟ᱾ ᱦᱳᱭ᱾ ᱢᱤᱫ ᱦᱚᱲ ᱜᱮ ᱢᱟᱱᱮ? ᱡᱟᱦᱟᱸᱭ ᱵᱮᱱᱟᱣᱮᱫᱼᱟ᱾ ᱟᱪᱪᱷᱟ, ᱡᱟᱦᱟᱸᱭ ᱵᱮᱱᱟᱣᱮᱫᱼᱟ᱾ ᱟᱨ ᱡᱟᱦᱟᱸ ᱞᱮᱠᱟ ᱞᱟᱞᱟ? ᱞᱟᱞᱟ ᱦᱚᱸ᱾ ᱦᱟᱢᱟᱞ ᱡᱟᱦᱟᱸᱭ ᱢᱮᱱᱮᱫᱼᱟ, ᱩᱱᱤ ᱞᱟᱭᱮᱫᱼᱟ, ᱩᱱᱤ ᱦᱮᱡ ᱟᱠᱟᱱᱟ, ᱩᱱᱤ ᱫᱚ ᱡᱚᱢ ᱵᱟᱭ ᱡᱚᱢᱟ, ᱞᱮᱠᱤᱱ ᱤᱧ ᱫᱚᱧ ᱡᱚᱢ ᱟᱠᱟᱫ ᱜᱮᱭᱟ᱾ ᱟᱪᱪᱷᱟ, ᱟᱢ ᱫᱚ ᱛᱮᱦᱮᱧ ᱫᱚ ᱫᱟᱠᱟ ᱠᱚᱫᱚ ᱵᱟᱢ ᱡᱚᱢ ᱟᱠᱟᱫᱼᱟ? ᱡᱚᱢ ᱟᱠᱟᱫ ᱟᱹᱧ ᱫᱟᱠᱟ ᱫᱚ, ᱞᱚᱞᱚ ᱫᱟᱠᱟᱧ ᱡᱚᱢ ᱟᱠᱟᱫᱼᱟ᱾ ᱟᱨ ᱚᱱᱮ ᱤᱭᱟᱹ ᱩᱛᱩ ᱥᱟᱞᱟᱜ ᱱᱤᱢ ᱪᱷᱤᱴᱠᱤ᱾ ᱟᱪᱪᱷᱟ, ᱟᱪᱪᱷᱟ᱾ ᱢᱟᱞᱦᱟᱱ ᱟᱨ ᱱᱤᱢ᱾ ᱢᱚᱛᱞᱚᱵ ᱠᱷᱟᱹᱞᱤ ᱡᱟᱦᱟᱸᱭ ᱢᱤᱫ ᱦᱚᱲ ᱜᱮ, ᱵᱟᱨ ᱦᱚᱲ ᱠᱤᱱ ᱞᱟᱭᱟ᱾ ᱦᱚᱸ᱾ ᱢᱤᱫ ᱦᱚᱲ ᱜᱮ ᱡᱮᱢᱚᱱ ᱚᱱᱠᱟ ᱵᱟᱨ ᱛᱟᱦᱮᱱ ᱦᱩᱭᱩᱜᱼᱟ᱾ ᱟᱪᱪᱷᱟ, ᱢᱤᱫ ᱦᱚᱲ ᱜᱮ ᱵᱟᱨ ᱛᱟᱦᱮᱱ ᱦᱩᱭᱩᱜᱼᱟ᱾ ᱦᱳᱭ᱾ ᱟᱨᱦᱚᱸ ᱵᱮᱱᱟᱣ ᱥᱚᱢᱚᱭ ᱦᱚᱸ ᱢᱤᱫ ᱦᱚᱲ ᱜᱮ ᱵᱟᱨ ᱛᱟᱦᱮᱱ ᱦᱩᱭᱩᱜᱼᱟ᱾ ᱟᱪᱪᱷᱟ᱾ ᱟᱫᱚ ᱡᱟᱦᱟᱸᱭ ᱦᱚᱸᱠᱚ ᱜᱩᱞᱤ ᱫᱟᱲᱮᱭᱟᱜᱼᱟ ᱜᱩᱞᱤ ᱫᱚ᱾ ᱦᱮᱸ, ᱦᱮᱸ᱾ ᱧᱩᱛᱩᱢ ᱢᱟ ᱩᱱᱤᱭᱟᱜ ᱠᱟᱱᱟ ᱥᱮ᱾ ᱦᱮᱸ, ᱦᱮᱸ᱾ ᱟᱪᱪᱷᱟ᱾ ᱦᱮᱸ, ᱦᱮᱸ᱾ ᱟᱪᱪᱷᱟ, ᱟᱪᱪᱷᱟ᱾ ᱚᱱᱠᱟᱱ ᱠᱟᱛᱷᱟ᱾ ᱛᱤᱱᱟᱹᱜ ᱜᱟᱱᱮᱢ ᱧᱟᱢ ᱠᱮᱜᱼᱟ ᱟᱢ ᱫᱚ? ᱟᱢ ᱫᱚ ᱟᱹᱰᱤ ᱜᱟᱱᱮᱢ ᱧᱟᱢ ᱠᱮᱜᱼᱟ᱾ ᱟᱨᱦᱚᱸ ᱯᱟᱱᱛᱮ ᱢᱮ᱾ ᱚᱱᱟ ᱫᱚ ᱛᱤᱱᱟᱹᱜ ᱫᱤᱱ ᱦᱩᱭᱩᱜᱼᱟ? ᱢᱤᱫ ᱫᱷᱟᱣ ᱵᱮᱱᱟᱣ? ᱦᱳᱭ᱾ ᱯᱮ ᱫᱷᱟᱣ᱾ ᱯᱮ ᱫᱷᱟᱣ᱾ ᱯᱮ ᱫᱷᱟᱣ᱾ ᱵᱟᱨ ᱛᱤᱱᱟᱹᱜ ᱠᱟᱛᱮ? ᱵᱟᱨ ᱯᱟᱹᱭᱞᱟᱹ ᱠᱟᱛᱮ, 2 ᱠᱮᱡᱤ ᱠᱟᱛᱮ᱾ 2 ᱠᱮᱡᱤ ᱦᱚᱞᱚᱝ ᱢᱮᱥᱟ ᱠᱟᱛᱮ ᱢᱮᱥᱟ ᱦᱩᱭᱩᱜ, ᱵᱮᱱᱟᱣ ᱦᱩᱭᱩᱜᱼᱟ᱾ 2 ᱠᱮᱡᱤ ᱦᱚᱞᱚᱝ ᱢᱮᱥᱟ ᱠᱟᱛᱮ᱾ ᱢᱟᱱᱮ, ᱯᱮ ᱫᱷᱟᱣ, ᱯᱮ ᱫᱷᱟᱣ ᱨᱮ 6 ᱠᱮᱡᱤ᱾ 6 ᱠᱮᱡᱤ ᱨᱮᱭᱟᱜ ᱤᱭᱟᱹ ᱠᱟᱱᱟ ᱱᱚᱣᱟ ᱫᱚ ᱱᱟᱦᱟᱜ᱾ ᱟᱪᱪᱷᱟ᱾ ᱨᱟᱱ ᱠᱟᱱᱟ᱾ ᱟᱨ ᱛᱤᱱᱟᱹᱜ ᱜᱟᱱ ᱯᱩᱭᱥᱟᱹᱜᱼᱟ ᱱᱚᱣᱟ ᱛᱮ? ᱯᱩᱭᱥᱟᱹᱜᱼᱟ᱾ ᱡᱚᱛᱚ ᱛᱮ ᱛᱤᱱᱟᱹᱜ ᱠᱟᱛᱮ ᱢᱤᱫ ᱫᱷᱟᱣ ᱨᱮ? ᱢᱤᱫ ᱫᱷᱟᱣ ᱨᱮ 500 ᱫᱷᱟᱹᱨᱤᱡ ᱫᱚ ᱥᱮᱴᱮᱨ ᱜᱚᱫᱚᱜᱼᱟ᱾ ᱡᱚᱛᱚ ᱛᱮ? ᱵᱟᱝᱟ, ᱢᱤᱫ ᱫᱷᱟᱣ᱾ ᱢᱤᱫ ᱫᱷᱟᱣ ᱨᱮ 500᱾ ᱢᱤᱫ ᱫᱷᱟᱣ ᱨᱮ 500, ᱮᱱᱠᱷᱟᱱ ᱱᱚᱣᱟ ᱛᱤᱱᱟᱹᱜ ᱜᱟᱱ ᱦᱩᱭᱩᱜᱼᱟ ᱴᱳᱴᱟᱞ? 1500? 1500 ᱜᱟᱱ ᱦᱩᱭᱩᱜᱼᱟ᱾ ᱮᱱᱠᱷᱟᱱ ᱢᱟ ᱟᱹᱰᱤ ᱱᱟᱯᱟᱭ᱾ ᱟᱫᱚ ᱚᱸᱰᱮ ᱠᱷᱚᱱ ᱜᱮᱢ ᱵᱷᱟᱸᱜᱟᱣ ᱦᱚᱨᱟᱭ ᱠᱷᱟᱱ ᱫᱚ ᱚᱠᱟᱨᱮ? ᱚᱱᱟ ᱨᱮᱭᱟᱜ ᱫᱚ ᱵᱟᱝ, ᱯᱩᱭᱥᱟᱹ ᱨᱮᱭᱟᱜ ᱵᱷᱟᱸᱜᱟᱣ ᱦᱚᱨᱟ ᱫᱚ ᱵᱟᱝ᱾ ᱢᱤᱫ ᱫᱚ ᱦᱩᱭᱩᱜ ᱜᱮᱭᱟ᱾ 1500 ᱱᱤᱭᱟᱹ ᱛᱮ ᱦᱩᱭᱩᱜᱼᱟ᱾ ᱥᱚᱸᱜᱮ ᱯᱩᱭᱥᱟᱹ ᱜᱚᱫ ᱠᱮᱜᱼᱟ ᱵᱤᱱ᱾ ᱦᱮᱸ, ᱯᱩᱭᱥᱟᱹ ᱜᱚᱫ ᱠᱮᱜᱼᱟ ᱞᱤᱧ, ᱥᱚᱸᱜᱮ ᱞᱤᱧ ᱵᱮᱱᱟᱣ ᱠᱮᱜᱼᱟ, ᱥᱚᱸᱜᱮ ᱯᱩᱭᱥᱟᱹ᱾